ᱡᱚᱦᱟᱨ ᱜᱮ ᱜᱟᱛᱮ ᱠᱚ, ᱤᱧ ᱜᱮ ᱢᱟᱱᱚᱡᱽ ᱦᱟᱸᱥᱫᱟ ᱟᱨ ᱥᱟᱹᱜᱩᱱ ᱫᱟᱨᱟᱢ ᱢᱮᱱᱟᱜᱼᱟ ᱱᱚᱣᱟ ᱢᱟᱱᱚᱡᱽ ᱦᱟᱸᱥᱫᱟ ᱡᱤ ᱵᱞᱚᱜᱥ ᱤᱭᱩᱴᱩᱵᱽ ᱪᱮᱱᱮᱞ ᱨᱮ᱾ ᱛᱮ ᱜᱟᱛᱮ ᱠᱚ, ᱛᱮᱦᱮᱧ ᱫᱚ ᱟᱯᱮ ᱢᱤᱫ ᱟᱹᱰᱤ ᱫᱩᱠ, ᱟᱹᱰᱤ ᱫᱩᱠᱷᱟᱹᱫ ᱠᱷᱚᱵᱚᱨ ᱥᱟᱞᱟᱜ ᱤᱧ ᱵᱟᱰᱟᱭ ᱦᱚᱪᱚᱭᱮᱫ ᱯᱮᱭᱟ ᱡᱮ ᱦᱚᱞᱟ ᱪᱟᱞᱟᱣᱮᱱ ᱫᱤᱱ ᱟᱵᱚᱨᱮᱱ ᱡᱟᱱᱮ ᱢᱟᱱᱮ ᱡᱷᱟᱲᱠᱷᱚᱸᱰ ᱨᱮᱱ ᱥᱩᱯᱟᱨ ᱥᱴᱟᱨ, ᱡᱟᱦᱟᱸᱭ ᱫᱚ ᱱᱟᱜᱽᱯᱩᱨᱤ ᱠᱷᱚᱴᱴᱟ ᱥᱩᱯᱟᱨ ᱥᱴᱟᱨ ᱠᱟᱱ ᱛᱟᱵᱚᱱᱟᱭ, ᱟᱨ ᱩᱱᱤᱭᱟᱜ ᱦᱚᱞᱟ ᱱᱤᱫᱷᱟᱹᱱ ᱦᱩᱭᱱᱟ᱾ ᱵᱟᱰᱟᱭ ᱧᱟᱢ ᱮᱱᱟ, ᱟᱭᱢᱟ ᱤᱭᱩᱴᱩᱵᱽ ᱨᱮᱦᱚᱸ ᱠᱚ ᱯᱳᱥᱴ ᱠᱮᱫᱟ ᱩᱱᱤᱭᱟᱜ ᱚᱱᱛᱤᱢ ᱥᱚᱝᱥᱠᱟᱨ ᱪᱮᱫ ᱞᱮᱠᱟ ᱦᱩᱭᱱᱟ ᱵᱟᱝ ᱦᱩᱭᱱᱟ, ᱡᱚᱛᱚ ᱠᱚ ᱤᱭᱩᱴᱩᱵᱽ ᱨᱮᱠᱚ ᱟᱯᱞᱳᱰ ᱠᱟᱜ ᱛᱟᱦᱮᱱᱟ᱾ ᱟᱨ ᱚᱱᱟ ᱠᱷᱚᱱ ᱞᱟᱦᱟ ᱨᱮᱦᱚᱸ ᱡᱚᱠᱷᱚᱱ ᱩᱱᱤᱭᱟᱜ ᱛᱟᱵᱤᱭᱚᱛ ᱵᱤᱜᱟᱹᱲ ᱠᱟᱱ ᱛᱟᱭ ᱛᱟᱦᱮᱱᱟ, ᱩᱱᱤᱭᱟᱜ ᱛᱟᱵᱤᱭᱚᱛ ᱠᱷᱟᱨᱟᱯ ᱠᱟᱱ ᱛᱟᱭ ᱛᱟᱦᱮᱱᱟ, ᱥᱛᱷᱤᱛᱤ ᱟᱹᱰᱤ ᱥᱤᱨᱤᱭᱟᱥᱞᱤ, ᱢᱟᱱᱮ ᱟᱹᱰᱤ ᱥᱤᱨᱤᱭᱟᱥ ᱛᱟᱦᱮᱸ ᱞᱮᱱ ᱛᱟᱭᱟ, ᱛᱚᱠᱷᱚᱱ ᱚᱱᱟ ᱯᱷᱮᱥᱵᱩᱠ ᱠᱚᱨᱮ ᱠᱚ ᱵᱷᱟᱭᱨᱟᱞ ᱠᱟᱜ ᱛᱟᱦᱮᱱᱟ᱾ ᱟᱫᱚ ᱟᱹᱰᱤ ᱫᱩᱠᱷᱟᱹᱛ ᱨᱮᱱᱟᱜ ᱠᱷᱚᱵᱚᱨ ᱠᱟᱱᱟ ᱡᱮ ᱤᱱᱟᱹᱜ ᱵᱚᱞᱮ ᱞᱟᱦᱟ ᱠᱷᱚᱡ, ᱢᱟᱱᱮ ᱠᱤᱪᱷᱩ ᱞᱟᱦᱟ ᱧᱚᱜ, ᱢᱟᱱᱮ ᱡᱚᱠᱷᱚᱱ ᱩᱱᱤᱭᱟᱜ ᱢᱟᱱᱮ ᱨᱩᱣᱟᱹ ᱦᱟᱹᱥᱩ ᱥᱤᱨᱤᱭᱟᱥ ᱮᱱ ᱛᱟᱭᱟ, ᱛᱚᱠᱷᱚᱱ ᱠᱷᱚᱡ ᱜᱮ ᱢᱟᱱᱮ ᱚᱱᱟᱨᱮ ᱟᱭᱢᱟ ᱦᱚᱲᱟᱜ ᱢᱟᱱᱮ ᱯᱳᱥᱴ, ᱯᱷᱮᱥᱵᱩᱠ ᱨᱮ ᱵᱷᱟᱭᱨᱟᱞ ᱯᱳᱥᱴ ᱪᱟᱞᱟᱜ ᱠᱟᱱ ᱛᱟᱦᱮᱱᱟ᱾ ᱟᱨ ᱚᱱᱟ ᱥᱟᱶᱛᱮ ᱟᱵᱚ ᱵᱚᱱ ᱵᱟᱰᱟᱭ ᱧᱟᱢᱟ ᱡᱮ ᱩᱱᱤᱭᱟᱜ ᱥᱟᱹᱨᱤᱜᱮ ᱟᱹᱰᱤ ᱥᱤᱨᱤᱭᱟᱥ ᱜᱮ ᱨᱩᱣᱟᱹ ᱛᱟᱦᱮᱸ ᱞᱮᱱ ᱛᱟᱭᱟ᱾ ᱡᱟᱦᱟᱸ ᱛᱮᱜᱮ, ᱡᱟᱦᱟᱸ ᱞᱮᱠᱟ ᱜᱮ ᱢᱟᱱᱮ ᱨᱩᱣᱟᱹ ᱛᱟᱦᱮᱸ ᱞᱮᱱ ᱛᱟᱭ, ᱪᱮᱫ ᱛᱟᱦᱮᱸ ᱞᱮᱱ ᱛᱟᱭ, ᱟᱨ ᱩᱱᱤᱭᱟᱜ ᱦᱚᱞᱟ ᱱᱤᱫᱷᱟᱹᱱ ᱦᱩᱭᱱᱟ᱾ ᱟᱹᱰᱤ ᱫᱩᱠᱷᱟᱹᱛ ᱟᱹᱭᱠᱟᱹᱜ ᱠᱟᱱᱟ ᱡᱮ ᱟᱵᱚ ᱤᱱᱟᱹᱜ ᱵᱚᱱ ᱧᱮᱞ ᱵᱟᱲᱟᱭᱮᱫᱮ ᱠᱟᱱ ᱛᱟᱦᱮᱱᱟ ᱟᱵᱚ ᱠᱷᱚᱴᱴᱟ ᱨᱮ, ᱱᱟᱜᱽᱯᱩᱨᱤ ᱨᱮ, ᱟᱨ ᱥᱟᱶᱛᱮ ᱟᱵᱚ ᱥᱟᱱᱛᱷᱟᱞᱤ ᱤᱱᱰᱟᱥᱴᱨᱤ ᱨᱮᱦᱚᱸᱭ ᱦᱤᱨᱳ ᱞᱮᱱᱟᱭ᱾ ᱟᱨ ᱟᱵᱚ ᱥᱟᱱᱛᱷᱟᱞᱤ ᱤᱱᱰᱟᱥᱴᱨᱤ ᱨᱮᱦᱚᱸ ᱟᱹᱰᱤ ᱨᱟᱹᱥᱠᱟᱹᱭ ᱵᱩᱡᱷᱟᱹᱣ ᱦᱚᱪᱚ ᱞᱮᱫ ᱵᱚᱱᱟ᱾ ᱟᱹᱰᱤᱜᱟᱱ ᱟᱵᱚ ᱵᱚᱱ ᱵᱟᱰᱟᱭᱟ, ᱡᱮᱢᱚᱱ ᱜᱮ ᱩᱱᱤᱭᱟᱜ ᱠᱷᱚᱴᱴᱟ ᱱᱟᱜᱽᱯᱩᱨᱤ ᱵᱷᱤᱰᱤᱭᱳ ᱵᱚᱱ ᱧᱮᱞᱮᱫ ᱠᱟᱱ ᱛᱟᱦᱮᱱᱟ, ᱟᱨ ᱚᱱᱟ ᱥᱟᱶᱛᱮ ᱡᱚᱠᱷᱚᱱ ᱜᱮ ᱥᱟᱱᱛᱷᱟᱞᱤ ᱤᱱᱰᱟᱥᱴᱨᱤ ᱨᱮ ᱩᱱᱤ ᱟᱭᱟᱜ ᱠᱟᱹᱢᱤ, ᱟᱭᱟᱜ ᱮᱠᱴᱤᱝ, ᱟᱭᱟᱜ ᱠᱟᱹᱢᱤ ᱠᱚᱨᱟᱣᱮᱫ ᱛᱟᱦᱮᱱᱟ, ᱛᱚ ᱢᱚᱱᱮᱨᱮ ᱟᱹᱰᱤ ᱨᱟᱹᱥᱠᱟᱹ ᱵᱩᱡᱷᱟᱹᱜ ᱠᱟᱱ ᱛᱟᱦᱮᱱᱟ᱾ ᱚᱱᱠᱟ ᱵᱩᱡᱷᱟᱹᱜ ᱠᱟᱱ ᱛᱟᱦᱮᱱᱟ ᱡᱮ ᱢᱮᱱᱛᱮ, ᱵᱚᱞᱮ ᱡᱟᱱᱮ ᱢᱟᱱᱮ ᱥᱩᱯᱟᱨ ᱥᱴᱟᱨ, ᱡᱟᱦᱟᱸ ᱫᱚ ᱱᱟᱜᱽᱯᱩᱨᱤ ᱠᱷᱚᱴᱴᱟ ᱨᱮᱱ ᱦᱤᱨᱳ ᱠᱟᱱᱟᱭ, ᱩᱱᱤ ᱟᱵᱚᱣᱟᱜ ᱥᱟᱱᱛᱷᱟᱞᱤ ᱤᱱᱰᱟᱥᱴᱨᱤ ᱨᱮ ᱠᱟᱹᱢᱤᱭᱮᱫ ᱠᱟᱱ ᱛᱟᱦᱮᱱᱟ᱾ ᱟᱨ ᱟᱹᱰᱤ ᱜᱚᱨᱚᱵᱽ ᱨᱮᱱᱟᱜ ᱟᱹᱭᱠᱟᱹᱜ ᱠᱟᱱ ᱛᱟᱦᱮᱱᱟ ᱡᱮ ᱚᱫᱟᱨ ᱠᱟᱥᱴ ᱨᱮᱱ ᱡᱟᱦᱟᱸᱭ ᱟᱵᱚᱣᱟᱜ ᱤᱱᱰᱟᱥᱴᱨᱤ ᱨᱮᱠᱚ ᱠᱟᱹᱢᱤᱭᱟ, ᱛᱚ ᱟᱹᱰᱤ ᱱᱟᱯᱟᱭ ᱢᱚᱦᱥᱩᱥ ᱟᱹᱭᱠᱟᱹᱜ ᱠᱟᱱ ᱛᱟᱦᱮᱱᱟ᱾ ᱵᱟᱝᱢᱟ ᱵᱚᱞᱮ ᱮᱴᱟᱜ ᱦᱤᱨᱳ ᱦᱚᱸ ᱟᱵᱚᱣᱟᱜ ᱤᱱᱰᱟᱥᱴᱨᱤ ᱨᱮ ᱛᱤᱱᱟᱹᱜ ᱢᱚᱡᱽ ᱠᱚ ᱠᱟᱹᱢᱤᱭᱮᱫᱟ᱾ ᱟᱨ ᱱᱤᱛ ᱠᱟᱛᱮ ᱢᱟᱯᱮ ᱧᱮᱞ ᱠᱚ ᱠᱟᱹᱢᱤᱭᱮᱫ ᱠᱟᱱ ᱜᱮᱭᱟ ᱠᱚ, ᱮᱱᱛᱮ ᱨᱮᱦᱚᱸ ᱩᱱᱤ ᱫᱚ ᱟᱹᱰᱤ ᱡᱟᱱᱮ ᱢᱟᱱᱮ ᱮᱠᱴᱚᱨ ᱮ ᱛᱟᱦᱮᱸ ᱞᱮᱱᱟ ᱟᱨ ᱟᱹᱰᱤ ᱱᱟᱯᱟᱭ ᱵᱚᱱ ᱵᱩᱡᱷᱟᱹᱣᱮᱫ ᱠᱟᱱ ᱛᱟᱦᱮᱱᱟ᱾ ᱛᱚ ᱩᱱᱤᱭᱟᱜ ᱦᱚᱞᱟ ᱱᱤᱫᱷᱟᱹᱱ ᱦᱩᱭᱱᱟ ᱟᱨ ᱛᱮᱦᱮᱧ ᱟᱵᱚᱧ ᱵᱟᱰᱟᱭ ᱦᱚᱪᱚᱭᱮᱫ ᱵᱚᱱᱟ᱾ ᱟᱫᱚ ᱢᱚᱱᱮᱨᱮ ᱟᱵᱚ ᱩᱱᱤ ᱥᱨᱟᱫᱷᱟᱧᱡᱚᱞᱤ, ᱟᱵᱚ ᱢᱚᱱᱮᱨᱮ ᱟᱛᱢᱟ ᱩᱱᱤ ᱵᱚᱱ ᱪᱟᱞ ᱟᱭᱟ, ᱡᱟᱦᱟᱸ ᱫᱚ ᱩᱱᱤᱭᱟᱜ ᱥᱟᱱᱛᱤ ᱛᱟᱦᱮᱸ ᱠᱚᱜ ᱛᱟᱭᱢᱟ ᱩᱱᱤᱭᱟᱜ ᱟᱛᱢᱟ᱾ ᱟᱨ ᱤᱧ ᱛᱚᱨᱚᱯ ᱥᱮᱫ ᱠᱷᱚᱱ ᱱᱚᱣᱟ ᱟᱯᱮ ᱡᱚᱛᱚ ᱦᱚᱲᱤᱧ ᱵᱟᱰᱟᱭ ᱦᱚᱪᱚᱭᱮᱫ ᱯᱮᱭᱟ᱾ ᱟᱨ ᱡᱚᱛᱚ ᱦᱚᱲ ᱦᱚᱞᱟ ᱦᱚᱸᱵᱚᱱ ᱵᱟᱰᱟᱭ ᱠᱮᱫ ᱜᱮᱭᱟ᱾ ᱛᱚ ᱴᱷᱤᱠ ᱜᱮᱭᱟ, ᱛᱚ ᱱᱚᱣᱟ ᱠᱚ ᱠᱟᱛᱷᱟ ᱢᱮᱱ ᱠᱟᱛᱮ ᱜᱮ ᱛᱮᱦᱮᱧ ᱫᱚ ᱤᱧ ᱛᱚᱨᱚᱯ ᱥᱮᱫ ᱠᱷᱚᱱ ᱩᱱᱤᱭᱟᱜ ᱟᱛᱢᱟ ᱥᱟᱱᱛᱤ ᱞᱟᱹᱜᱤᱫ ᱢᱚᱱᱮ ᱛᱚᱨᱚᱯ ᱥᱮᱫ ᱠᱷᱚᱱ ᱟᱹᱰᱤ ᱚᱱᱛᱚᱨ ᱡᱤᱣᱤ ᱠᱷᱚᱱ ᱩᱱᱤ ᱟᱛᱢᱟ ᱥᱟᱱᱛᱤ ᱞᱟᱹᱜᱤᱫ ᱫᱩᱣᱟᱧ ᱠᱷᱚᱡᱚᱜ ᱠᱟᱱᱟ᱾ ᱟᱨ ᱟᱯᱮ ᱦᱚᱸ ᱪᱮᱫ ᱯᱮ ᱢᱮᱱᱫᱟ, ᱟᱯᱮᱭᱟᱜ ᱢᱚᱱᱮ ᱨᱮᱱᱟᱜ ᱠᱟᱛᱷᱟ ᱞᱟᱹᱭ ᱛᱟᱵᱚᱱ ᱯᱮ᱾ ᱟᱯᱮ ᱦᱚᱸ ᱫᱩᱣᱟ ᱮᱢᱟᱭ ᱛᱟᱵᱚᱱ ᱯᱮ, ᱡᱟᱦᱟᱸ ᱫᱚ ᱩᱱᱤᱭᱟᱜ ᱟᱛᱢᱟ ᱥᱟᱱᱛᱤ ᱨᱮ ᱛᱟᱦᱮᱸ ᱠᱚᱜ ᱛᱟᱭ᱾ ᱚᱱᱠᱟ ᱜᱮ ᱟᱵᱚᱨᱮᱱ ᱡᱟᱱᱮ ᱢᱟᱱᱮ ᱡᱟᱦᱟᱸ ᱛᱤᱱᱟᱹᱜ ᱜᱮ ᱥᱟᱱᱛᱟᱞᱤ ᱤᱱᱰᱟᱥᱴᱨᱤ ᱠᱚᱨᱮᱱ ᱦᱚᱸᱠᱚ ᱪᱟᱞᱟᱣ ᱟᱠᱟᱱ, ᱩᱱᱠᱩ ᱦᱚᱸ ᱟᱹᱰᱤ ᱟᱹᱰᱤ ᱤᱧ ᱛᱚᱨᱚᱯ ᱥᱮᱫ ᱠᱷᱚᱱ ᱫᱩᱣᱟᱧ ᱮᱢᱟ ᱠᱚ ᱠᱟᱱᱟ, ᱡᱟᱦᱟᱸ ᱫᱚ ᱥᱟᱱᱛᱤ ᱨᱮ ᱛᱟᱦᱮᱸ ᱠᱚᱜ ᱛᱟᱠᱚ ᱢᱟ ᱟᱠᱚᱣᱟᱜ ᱡᱤᱣᱤ ᱟᱛᱢᱟ᱾ ᱟᱨ ᱟᱯᱮ ᱴᱷᱮᱱ ᱠᱷᱚᱱ ᱪᱮᱫ ᱞᱮᱠᱟ ᱢᱮᱱᱟᱜᱼᱟ, ᱟᱯᱮ ᱦᱚᱸ ᱚᱱᱛᱚᱨ ᱡᱤᱣᱤ ᱠᱷᱚᱱ ᱩᱱᱠᱩ ᱥᱟᱨ ᱥᱟᱹᱜᱩᱱ ᱠᱟᱛᱮ ᱟᱛᱢᱟ ᱥᱟᱱᱛᱤ ᱞᱟᱹᱜᱤᱫ ᱫᱩᱣᱟ ᱵᱚᱱ ᱮᱢᱟ ᱠᱚᱣᱟ᱾ ᱟᱨ ᱡᱟᱱᱮ ᱢᱟᱱᱮ ᱱᱟᱜᱽᱯᱩᱨᱤ ᱠᱷᱚᱴᱴᱟ ᱥᱩᱯᱟᱨᱥᱴᱟᱨ ᱵᱟᱱᱴᱤ ᱥᱤᱝ, ᱟᱹᱰᱤ ᱟᱹᱰᱤ ᱤᱧ ᱛᱚᱨᱚᱯ ᱥᱮᱫ ᱠᱷᱚᱱ ᱥᱟᱱᱛᱤ ᱫᱩᱣᱟᱧ ᱠᱷᱚᱡᱚᱜ ᱠᱟᱱᱟ, ᱡᱮᱢᱚᱱ ᱟᱢᱟᱜ ᱥᱟᱱᱛᱤ ᱛᱟᱦᱮᱸ ᱠᱚᱜ ᱢᱟ ᱟᱢᱟᱜ ᱟᱛᱢᱟ᱾ ᱟᱨ ᱵᱟᱱᱴᱤ ᱥᱤᱝ ᱫᱚ ᱱᱟᱜᱽᱯᱩᱨᱤ ᱠᱷᱚᱴᱴᱟ ᱥᱟᱶᱛᱮ ᱟᱵᱚ ᱥᱟᱱᱛᱟᱞᱤ ᱤᱱᱰᱟᱥᱴᱨᱤ ᱨᱮᱱ ᱦᱚᱸᱭ ᱢᱤᱫᱴᱮᱡ ᱥᱩᱯᱟᱨᱥᱴᱟᱨ ᱦᱤᱨᱳᱭ ᱛᱟᱦᱮᱸ ᱞᱮᱱᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱨ ᱱᱮᱠᱥᱴ ᱵᱷᱤᱰᱤᱭᱳ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱢᱟ ᱟᱪᱪᱷᱟ, ᱡᱚᱦᱟᱨ᱾ ᱠᱚᱴ ᱠᱚᱴ ᱠᱚᱲᱟ ᱨᱮ ᱠᱩᱲᱤ ᱞᱟᱡᱟ ᱵᱟᱹᱱᱩᱜ ᱛᱟᱭ᱾